ᱥᱮᱴᱮᱨᱚᱜ ᱢᱟ, ᱟᱨ ᱪᱟᱹᱠᱨᱤ ᱡᱤᱵᱤ ᱠᱚᱦᱚᱸ ᱡᱟᱦᱟᱸ ᱟᱯᱮᱭᱟᱜ ᱥᱚᱝᱜᱚᱴᱷᱚᱱ ᱢᱮᱱᱟᱜᱼᱟ, ᱚᱱᱟ ᱠᱚᱦᱚᱸ ᱟᱯᱮ ᱥᱟᱵ ᱠᱟᱛᱮ ᱥᱮᱴᱮᱨᱚᱜ ᱢᱟ, ᱟᱨ ᱟᱵᱚ ᱢᱟᱨᱟᱝ ᱟᱱᱫᱳᱞᱚᱱ ᱵᱚ ᱫᱮᱠᱷᱟᱣᱟ᱾ ᱟᱨ ᱵᱟᱠᱷᱟᱱ ᱱᱤᱛᱚᱝᱟᱜ ᱚᱠᱛᱚ ᱨᱮ ᱟᱵᱚ ᱢᱟᱵᱚ ᱜᱩᱡᱩᱜᱼᱟ ᱥᱮ, ᱜᱤᱫᱟᱹᱨ ᱯᱤᱫᱟᱹᱨ ᱠᱚ ᱡᱚᱛᱚ ᱫᱤᱱ ᱞᱟᱹᱜᱤᱫ ᱪᱮ ᱥᱩᱫᱟᱹᱭ ᱫᱤᱱ ᱞᱟᱹᱜᱤᱫ ᱠᱚ ᱩᱱᱠᱩᱣᱟᱜ ᱫᱷᱟᱨᱢᱤᱠ ᱨᱮᱭᱟᱜ ᱟᱡᱟᱫᱤ ᱵᱟᱠᱚ ᱧᱟᱢ ᱠᱟᱨᱚᱱ ᱛᱮ ᱮᱴᱟᱜ ᱫᱷᱚᱨᱚᱢ ᱥᱮᱫ ᱠᱚᱠᱚ ᱪᱟᱞᱟᱜᱼᱟ᱾ ᱟᱨ ᱱᱤᱛᱚᱝᱟᱜ ᱥᱚᱢᱚᱭ ᱨᱮᱫᱚ ᱚᱱᱟ ᱜᱮ ᱪᱟᱞᱟᱜ ᱠᱟᱱᱟ ᱠᱤ ᱛᱮᱦᱮᱧ ᱟᱵᱚ ᱥᱟᱨᱱᱟ ᱫᱷᱚᱨᱚᱢ ᱠᱳᱰ ᱵᱟᱵᱚ ᱧᱟᱢ ᱟᱠᱟᱫ ᱠᱟᱨᱚᱱ ᱛᱮ ᱥᱟᱸᱜᱮ ᱠᱚ ᱠᱷᱨᱤᱥᱴᱤᱭᱟᱱ ᱪᱟᱵᱟᱜ ᱠᱟᱱᱟ᱾ ᱡᱟᱦᱟᱸ ᱡᱚᱦᱟᱨ ᱜᱚᱸᱥᱟᱭ ᱢᱟᱨᱟᱝ ᱵᱩᱨᱩ ᱫᱚ ᱵᱟᱝ ᱢᱮᱱ ᱠᱟᱛᱮ ᱡᱤᱥᱩ ᱢᱟᱹᱥᱤ ᱠᱚᱠᱚ ᱢᱮᱱᱮᱜᱼᱟ, ᱡᱚᱭ ᱥᱨᱤ ᱨᱟᱢ ᱪᱮ ᱡᱚᱭ ᱡᱚᱜᱚᱱᱱᱟᱛᱷ ᱠᱚᱠᱚ ᱢᱮᱱᱮᱜᱼᱟ᱾ ᱡᱚᱦᱟᱨ ᱜᱮ ᱜᱟᱛᱮ ᱠᱚ, ᱤᱧ ᱵᱟᱹᱵᱞᱩ ᱥᱚᱨᱮᱱ᱾ ᱛᱮᱦᱮᱧ ᱫᱚ ᱥᱮᱛᱟᱜ ᱥᱮᱛᱟᱜ ᱰᱟᱹᱵᱽᱨᱟᱹ ᱦᱩᱭ ᱟᱠᱟᱱᱟ, ᱪᱮᱫᱟᱜ ᱥᱮ ᱛᱮᱦᱮᱧ ᱫᱚ ᱥᱤᱸᱜᱤ ᱢᱟᱦᱟ ᱠᱟᱱᱟ᱾ ᱟᱨ ᱥᱤᱸᱜᱤ ᱢᱟᱦᱟ ᱦᱤᱞᱳᱜ ᱫᱚ ᱟᱞᱮ ᱡᱟᱦᱮᱨ ᱫᱩᱲᱩᱵ ᱥᱮ ᱡᱩᱢᱤᱫ ᱫᱩᱲᱩᱵ ᱞᱮ ᱠᱚᱨᱟᱣᱟ, ᱪᱮᱫᱟᱜ ᱥᱮ ᱟᱞᱮ ᱫᱚ ᱥᱟᱞᱠᱷᱟᱱ ᱢᱩᱨᱢᱩ ᱜᱚᱢᱠᱮᱭᱟᱜ ᱟᱹᱭᱩᱨ ᱛᱮ ᱥᱮ ᱥᱟᱞᱠᱷᱟᱱ ᱢᱩᱨᱢᱩ ᱜᱚᱢᱠᱮ ᱡᱟᱦᱟᱸᱭ ᱞᱟᱹᱭ ᱟᱠᱟᱫ, ᱫᱤᱥ ᱦᱩᱫᱤᱥ ᱪᱟᱞ ᱟᱠᱟᱫ, ᱩᱱᱤᱭᱟᱜ ᱟᱹᱭᱩᱨ ᱛᱮᱜᱮ ᱟᱞᱮ ᱫᱚ ᱡᱟᱦᱮᱨ ᱫᱩᱲᱩᱵ ᱥᱮ ᱡᱩᱢᱤᱫ ᱫᱩᱲᱩᱵ ᱫᱚᱞᱮ ᱠᱚᱨᱟᱣ ᱟᱹᱜᱩᱭᱮᱫᱟ᱾ ᱦᱩᱭᱩᱜ ᱠᱟᱱᱟ 6 ᱛᱷᱮᱠᱮ 7 ᱵᱚᱪᱷᱚᱨ᱾ ᱢᱮᱱᱠᱷᱟᱱ ᱡᱩᱢᱤᱫ ᱫᱩᱲᱩᱵ ᱠᱷᱟᱹᱛᱤᱨ ᱛᱮᱜᱮ ᱟᱞᱮ ᱫᱚ ᱛᱮᱦᱮᱧ ᱥᱚᱢᱟᱡᱽ ᱨᱮ ᱵᱩᱜᱤ ᱵᱟᱹᱲᱤᱡ ᱠᱟᱛᱷᱟ ᱞᱮ ᱵᱟᱰᱟᱭᱮᱫᱟ ᱥᱮ ᱚᱱᱟ ᱵᱩᱜᱤ ᱵᱟᱹᱲᱤᱡ ᱠᱟᱛᱷᱟ ᱠᱚᱞᱮ ᱵᱤᱪᱟᱹᱨ ᱮᱫᱟ᱾ ᱟᱨ ᱱᱤᱛ ᱫᱷᱟᱹᱨᱤᱡ ᱦᱚᱸ ᱟᱞᱮ ᱥᱟᱱᱟᱢ ᱦᱚᱲ ᱢᱤᱫ ᱡᱩᱢᱤᱫ ᱠᱟᱛᱮ ᱥᱟᱱᱟᱢ ᱞᱮᱠᱟᱱ ᱦᱚᱠ ᱟᱹᱭᱫᱟᱹᱨ ᱞᱟᱲᱟᱣ ᱨᱮᱞᱮ ᱜᱚᱲᱚᱜ ᱠᱟᱱᱟ᱾ ᱥᱟᱶᱛᱟ ᱵᱟᱹᱲᱤᱡ ᱠᱟᱹᱢᱤ ᱞᱮ ᱵᱤᱨᱩᱫᱟ ᱟᱨ ᱱᱟᱯᱟᱭ ᱠᱟᱹᱢᱤ ᱫᱚᱞᱮ ᱥᱟᱨᱦᱟᱣᱟ᱾ ᱥᱟᱱᱟᱢ ᱦᱚᱲᱟᱜ ᱫᱩᱠ ᱵᱤᱯᱚᱫ ᱨᱮ ᱜᱚᱲᱚ ᱜᱚᱯᱚᱲᱚ ᱞᱮ ᱞᱟᱲᱟᱣᱟ, ᱡᱟᱛᱮ ᱥᱚᱢᱟᱡᱽ ᱨᱮᱱ ᱥᱟᱱᱟᱢ ᱦᱚᱲ ᱵᱮᱥ ᱟᱨ ᱱᱟᱯᱟᱭ ᱞᱮ ᱛᱟᱦᱮᱸ ᱠᱚᱜ ᱢᱟ᱾ ᱢᱟ ᱛᱚᱵᱮ ᱥᱟᱱᱟᱢ ᱦᱚᱲ ᱥᱚᱢᱟᱡᱽ ᱵᱟᱧᱪᱟᱣ ᱞᱟᱹᱜᱤᱫ, ᱟᱵᱚᱣᱟᱜ ᱢᱩᱫᱽᱨᱮ ᱡᱩᱢᱤᱫ ᱛᱮᱭᱟᱨ ᱞᱟᱹᱜᱤᱫ ᱥᱟᱯᱛᱟᱦᱤᱠ ᱡᱩᱢᱤᱫ ᱫᱩᱲᱩᱵ ᱥᱮ ᱡᱟᱦᱮᱨ ᱫᱩᱲᱩᱵ ᱫᱚ ᱡᱟᱹᱨᱩᱲ ᱵᱚᱱ ᱠᱚᱨᱟᱣ ᱢᱟ᱾ ᱞᱟᱦᱟᱛᱮ ᱟᱯᱮ ᱥᱟᱱᱟᱢ ᱠᱚᱜᱮ ᱡᱚᱦᱟᱨ᱾ ᱤᱧ ᱜᱮ ᱯᱤᱛᱷᱚ ᱢᱟᱹᱡᱷᱤ, ᱟᱹᱫᱤᱵᱟᱹᱥᱤ ᱥᱮᱸᱜᱮᱞ ᱚᱵᱷᱤᱡᱟᱱ ᱯᱟᱸᱪᱯᱤᱲ ᱠᱚᱨᱚᱧᱡᱤᱭᱟᱹ ᱥᱟᱵ ᱰᱤᱵᱷᱤᱡᱚᱱᱟᱞ ᱠᱚᱢᱤᱴᱤ ᱨᱤᱱᱤᱡ ᱥᱚᱵᱷᱟᱯᱚᱛᱤ, ᱢᱚᱭᱩᱨᱵᱷᱚᱸᱡᱽ ᱡᱤᱞᱟ, ᱳᱰᱤᱥᱟ᱾ ᱟᱫᱚ ᱛᱮᱦᱮᱧ ᱟᱯᱮ ᱠᱚ ᱥᱟᱢᱟᱝ ᱨᱮ ᱱᱚᱣᱟ ᱯᱤᱛᱷᱚ ᱢᱟᱹᱡᱷᱤ ᱚᱯᱷᱤᱥᱤᱭᱟᱞ ᱪᱮᱱᱮᱞ ᱛᱮ ᱥᱟᱹᱜᱩᱱ ᱟᱛᱟᱝ ᱫᱟᱨᱟᱢ᱾ ᱟᱫᱚ ᱛᱮᱦᱮᱧ ᱱᱚᱣᱟ ᱡᱟᱦᱟᱸ ᱵᱮᱣᱨᱟ ᱟᱯᱮ ᱠᱚ ᱛᱟᱞᱟᱨᱤᱧ ᱩᱫᱩᱜ ᱥᱚᱫᱚᱨᱮᱜᱼᱟ ᱡᱮ ᱱᱚᱣᱟ ᱯᱟᱹᱨᱥᱤ ᱡᱤᱛᱠᱟᱹᱨᱤᱭᱟᱹ ᱡᱤᱛ ᱵᱚᱸᱜᱟ ᱥᱟᱞᱠᱷᱟᱱ ᱢᱩᱨᱢᱩ ᱜᱚᱢᱠᱮ ᱛᱤᱠᱤᱱᱟᱜ ᱟᱦᱣᱟᱱ ᱛᱮ ᱯᱩᱨᱟᱹ ᱵᱷᱟᱨᱚᱛ ᱨᱮᱭᱟᱜ ᱥᱟᱛ ᱨᱟᱡᱽ ᱨᱮ ᱡᱟᱦᱟᱸ ᱟᱹᱫᱤᱵᱟᱹᱥᱤ ᱥᱮᱸᱜᱮᱞ ᱚᱵᱷᱤᱡᱟᱱᱟᱜ ᱠᱟᱹᱢᱤ ᱦᱚᱨᱟ ᱪᱟᱞᱟᱜ ᱠᱟᱱᱟ, ᱵᱟᱝᱢᱟ ᱟᱹᱫᱤᱵᱟᱹᱥᱤ ᱠᱚᱣᱟᱜ ᱡᱟᱹᱛᱤ, ᱫᱷᱚᱨᱚᱢ, ᱦᱟᱥᱟ, ᱵᱷᱟᱥᱟ, ᱤᱡᱽᱡᱚᱛ, ᱟᱵᱟᱫᱤ, ᱨᱳᱡᱽᱜᱟᱨ, ᱪᱟᱥᱵᱟᱥ ᱟᱨ ᱥᱚᱝᱵᱤᱫᱷᱟᱱ ᱨᱮ ᱡᱟᱦᱟᱸ ᱡᱩᱲᱩ ᱠᱚ ᱛᱟᱵᱚ ᱢᱮᱱᱟᱜᱼᱟ, ᱢᱮᱱᱠᱷᱟᱱ ᱱᱚᱣᱟ ᱠᱚ ᱱᱤᱛ ᱦᱟᱹᱵᱤᱡ ᱟᱵᱚᱣᱟᱜ ᱥᱚᱝᱵᱤᱫᱷᱟᱱᱤᱠ ᱚᱫᱷᱤᱠᱟᱨ ᱵᱟᱵᱚ ᱧᱟᱢ ᱟᱠᱟᱫ ᱠᱟᱨᱚᱱ ᱛᱮ ᱜᱚᱴᱟ ᱫᱩᱱᱤᱭᱟᱹ ᱨᱮ ᱨᱮᱡ ᱚᱪᱚᱜ, ᱜᱚᱡ ᱚᱪᱚᱜ ᱟᱨ ᱞᱟᱜᱟ ᱚᱪᱚᱜ ᱞᱮᱠᱟᱱ ᱥᱛᱷᱤᱛᱤ ᱨᱮᱜᱮ ᱢᱮᱱᱟᱜ ᱵᱚᱱᱟ᱾ ᱟᱫᱚ ᱚᱱᱠᱟ ᱛᱩᱞᱩᱡ ᱛᱮᱜᱮ ᱜᱚᱢᱠᱮ ᱥᱟᱞᱠᱷᱟᱱ ᱢᱩᱨᱢᱩ ᱛᱤᱠᱤᱱ ᱱᱚᱣᱟ ᱟᱦ୍ᱣᱟᱱ ᱠᱤᱱ ᱮᱢ ᱟᱠᱟᱫᱼᱟ ᱠᱤ ᱫᱟᱨᱟᱭ ᱠᱟᱱ 23 ᱢᱟᱨᱪ 2026 ᱦᱤᱞᱳᱜ ᱵᱷᱟᱨᱚᱛ ᱨᱮᱭᱟᱜ ᱥᱟᱛ ᱨᱟᱡᱽ ᱨᱮ ᱡᱟᱦᱟᱸ ᱰᱤᱢᱟᱱᱰ ᱫᱚ ᱛᱟᱦᱮᱱ ᱠᱟᱱᱟ, ᱟᱵᱚ ᱢᱟᱨᱟᱝ ᱵᱩᱨᱩ ᱡᱩᱜᱽ ᱡᱟᱦᱮᱨ ᱡᱟᱦᱟᱸ ᱜᱤᱨᱤᱰᱤ ᱡᱤᱞᱟᱹ ᱨᱮ ᱢᱮᱱᱟᱭ, ᱩᱱᱤ 5/1/2023 ᱨᱮ ᱡᱮ ᱡᱮᱢᱮᱢ ᱨᱤᱱᱤᱡ ᱢᱩᱠᱷᱭᱚᱢᱚᱱᱛᱨᱤ ᱦᱮᱢᱚᱱᱛᱚ ᱥᱚᱨᱮᱱ 5/1/2023 ᱦᱤᱞᱳᱜ ᱡᱮ ᱠᱚᱴᱷᱮᱱᱮ ᱟᱹᱠᱷᱨᱤᱧ ᱟᱠᱟᱫᱮᱭᱟ, ᱵᱟᱝᱢᱟ ᱞᱤᱠᱷᱤᱛ ᱟᱠᱟᱨ ᱛᱮ ᱩᱱᱠᱩᱭ ᱮᱢ ᱟᱠᱟᱫ ᱠᱚᱣᱟ᱾ ᱟᱨ ᱩᱱᱤ ᱪᱮᱫ ᱞᱮᱠᱟᱨᱮ ᱟᱹᱰᱤ ᱞᱚᱜᱚᱱ ᱛᱮ ᱞᱚᱜᱚᱱ ᱟᱵᱚ ᱥᱟᱱᱛᱟᱲ ᱟᱹᱫᱤᱵᱟᱹᱥᱤ ᱠᱚᱴᱷᱮᱱᱮ ᱵᱟᱯᱚᱥ ᱨᱩᱣᱟᱹᱲᱚᱜ ᱢᱟ, ᱵᱟᱝᱢᱟ ᱨᱩᱣᱟᱹᱲ ᱢᱟᱭ ᱟᱵᱚ ᱥᱟᱱᱛᱟᱲ ᱟᱹᱫᱤᱵᱟᱹᱥᱤ ᱠᱚ ᱴᱷᱮᱱ᱾ ᱟᱨ ᱫᱚᱥᱟᱨ ᱫᱚ ᱛᱟᱦᱮᱱ ᱠᱟᱱᱟ ᱟᱵᱚ ᱡᱟᱦᱟᱸ ᱫᱚ 15 ᱠᱨᱳᱲ ᱟᱹᱫᱤᱵᱟᱹᱥᱤ ᱥᱟᱱᱛᱟᱲ, ᱞᱟᱲᱠᱟ, ᱢᱩᱸᱰᱟᱹ, ᱢᱟᱦᱞᱮ, ᱱᱩᱠᱩ ᱡᱟᱦᱟᱸ ᱟᱹᱫᱤᱵᱟᱹᱥᱤ ᱠᱚ ᱱᱤᱛ ᱦᱟᱹᱵᱤᱡ ᱟᱠᱚ ᱡᱟᱦᱮᱨ ᱛᱷᱟᱱ ᱢᱟᱹᱡᱷᱤ ᱛᱷᱟᱱ ᱨᱮᱠᱚ ᱵᱚᱸᱜᱟ ᱵᱩᱨᱩᱜ ᱠᱟᱱᱟ, ᱢᱮᱱᱠᱷᱟᱱ ᱱᱚᱣᱟ ᱥᱟᱨᱱᱟ ᱫᱷᱚᱨᱚᱢ ᱠᱳᱰ ᱱᱤᱛ ᱦᱟᱹᱵᱤᱡ ᱥᱚᱨᱠᱟᱨᱤ ᱢᱟᱱᱱᱚᱛᱟ ᱵᱟᱭ ᱧᱟᱢ ᱟᱠᱟᱫ ᱠᱟᱨᱚᱱ ᱛᱮ ᱜᱚᱴᱟ ᱡᱟᱦᱮᱨ ᱠᱚᱨᱮ ᱟᱵᱚ ᱫᱤᱠᱩ ᱵᱚᱸᱜᱟ ᱠᱚ ᱟᱹᱜᱩ ᱟᱵᱚᱱ ᱠᱟᱱᱟ ᱟᱨ ᱟᱵᱚᱣᱟᱜ ᱡᱚᱱᱚᱜᱚᱬᱚᱱᱟ ᱨᱮᱦᱚᱸ ᱦᱤᱱᱫᱩ ᱨᱮᱜᱮ ᱠᱚ ᱞᱮᱠᱷᱟ ᱟᱠᱟᱫ ᱵᱚᱱᱟ᱾ ᱟᱫᱚ ᱚᱱᱟ ᱠᱟᱨᱚᱱ ᱛᱮ ᱛᱮᱦᱮᱧ ᱟᱵᱚ ᱱᱤᱛᱚᱝᱟᱜ ᱚᱠᱛᱚ ᱨᱮ ᱟᱹᱰᱤ ᱜᱟᱱ ᱡᱟᱦᱮᱨ ᱨᱮᱫᱚ ᱱᱚᱜᱼᱚᱭ ᱵᱚᱸᱜᱟ ᱵᱩᱨᱩ ᱵᱚᱱ ᱧᱮᱞ ᱧᱟᱢᱮᱫ ᱜᱮᱭᱟ ᱥᱳᱥᱟᱞ ᱢᱤᱰᱤᱭᱟ ᱛᱟᱞᱟᱨᱮ, ᱢᱮᱱᱠᱷᱟᱱ ᱚᱱᱟ ᱡᱟᱭᱜᱟ ᱠᱚᱨᱮ ᱫᱚ ᱦᱟᱹᱬᱩ ᱵᱚᱸᱜᱟ ᱠᱚ ᱟᱹᱜᱩ ᱠᱟᱠᱚ ᱠᱟᱱᱟ᱾ ᱟᱫᱚ ᱱᱚᱣᱟ ᱨᱮᱭᱟᱜ ᱢᱮᱱ ᱚᱡᱮ ᱫᱚ ᱦᱩᱭᱩᱜ ᱠᱟᱱᱟ, ᱛᱮᱦᱮᱧ ᱥᱟᱨᱱᱟ ᱫᱷᱚᱨᱚᱢ ᱠᱳᱰ ᱡᱩᱫᱤ ᱢᱟᱱᱚᱛ ᱵᱟᱵᱚ ᱧᱟᱢᱟ, ᱤᱱᱟᱹ ᱠᱷᱟᱱ ᱟᱵᱚ ᱜᱚᱴᱟ ᱫᱤᱥᱚᱢ ᱨᱮ ᱱᱚᱝᱠᱟ ᱜᱮ ᱫᱷᱟᱨᱢᱤᱠ ᱨᱮ ᱟᱵᱚ ᱪᱮᱛᱟᱱ ᱨᱮ ᱚᱱᱱᱭᱟᱭ ᱚᱛᱛᱟᱪᱟᱨ ᱪᱟᱞᱟᱜᱼᱟ ᱟᱨ ᱵᱚᱸᱜᱟ ᱵᱩᱨᱩ ᱠᱚᱦᱚᱸ ᱱᱚᱜᱼᱚ ᱱᱚᱝᱠᱟ ᱜᱮ ᱟᱵᱚ ᱫᱤᱱᱟᱹᱢ ᱟᱵᱚᱨᱮᱱ ᱠᱚ ᱪᱟᱯᱟᱫ ᱜᱤᱰᱤ ᱠᱟᱠᱚᱣᱟ᱾ ᱟᱫᱚ ᱱᱚᱣᱟ ᱨᱮᱭᱟᱜ ᱠᱟᱛᱷᱟ ᱫᱚ ᱱᱤᱛᱚᱝᱟᱜ ᱚᱠᱛᱚ ᱨᱮ ᱟᱵᱚ ᱥᱟᱱᱟᱢ ᱠᱚ ᱢᱟᱹᱡᱷᱤ ᱵᱟᱵᱟ, ᱱᱟᱭᱠᱮ ᱵᱟᱵᱟ ᱠᱚ ᱟᱨ ᱚᱞ ᱯᱟᱲᱦᱟᱣ ᱪᱟᱹᱠᱨᱤᱡᱤᱵᱤ, ᱵᱩᱫᱽᱫᱷᱤᱡᱤᱵᱤ ᱠᱚ ᱥᱟᱶᱛᱮ ᱥᱴᱩᱰᱮᱱᱴ ᱠᱚ ᱟᱨ ᱱᱚᱣᱟ ᱜᱮ ᱜᱚᱢᱠᱮ ᱥᱟᱞᱠᱷᱟᱱ ᱢᱩᱨᱢᱩ ᱛᱤᱠᱤᱱ ᱟᱦᱣᱟᱱ ᱟᱠᱟᱫ ᱠᱤᱱ ᱡᱟᱦᱟᱸ 23 ᱢᱟᱨᱪ 2026 ᱦᱤᱞᱳᱜ ᱫᱚ ᱱᱚᱣᱟ ᱢᱚᱭᱩᱨᱵᱷᱚᱸᱡᱽ ᱡᱤᱞᱟᱹ ᱨᱮᱭᱟᱜ ᱵᱟᱨᱤᱯᱚᱫᱟ ᱦᱮᱰᱠᱩᱣᱟᱴᱟᱨ ᱨᱮ ᱟᱯᱮ ᱥᱟᱱᱟᱢ ᱠᱚ ᱟᱯᱟᱱ ᱟᱹᱯᱤᱱ ᱱᱟᱜ ᱡᱟᱦᱟᱸ ᱥᱚᱝᱜᱚᱴᱷᱚᱱ ᱢᱮᱱᱟᱜᱼᱟ, ᱚᱱᱟ ᱠᱚ ᱣᱟᱱᱛᱮ ᱦᱤᱡᱩᱜ ᱢᱟ᱾ ᱟᱹᱛᱩ ᱨᱮ ᱡᱟᱦᱟᱸ ᱠᱞᱟᱵᱽ ᱢᱮᱱᱟᱜᱼᱟ, ᱛᱚ ᱠᱞᱟᱵᱽ ᱨᱮᱭᱟᱜ ᱥᱚᱝᱜᱚᱴᱷᱚᱱ ᱟᱹᱜᱩ ᱠᱟᱛᱮ ᱦᱤᱡᱩᱜ ᱢᱟ᱾ ᱟᱨ ᱡᱟᱦᱟᱸᱭ ᱠᱚ ᱯᱷᱩᱴᱵᱚᱞ ᱮᱱᱮᱡ ᱠᱚᱯᱮ ᱫᱟᱬᱟ ᱵᱟᱲᱟᱭ ᱠᱟᱱᱟ, ᱢᱮᱱᱠᱷᱟᱱ ᱟᱯᱮᱭᱟᱜ ᱥᱚᱝᱜᱚᱴᱷᱚᱱ ᱟᱹᱜᱩ ᱠᱟᱛᱮ ᱟᱵᱚ ᱥᱮᱬᱟ ᱥᱚᱠᱛᱤ ᱵᱚ ᱧᱮᱞ ᱧᱟᱢ ᱦᱚᱪᱚᱭᱟ, ᱛᱟᱠᱤ ᱵᱷᱟᱨᱚᱛ ᱨᱮ ᱢᱮᱱ ᱧᱮᱞ ᱧᱟᱢᱚᱜ ᱢᱟ ᱠᱤ ᱱᱩᱠᱩ ᱟᱹᱫᱤᱵᱟᱹᱥᱤ ᱪᱮ ᱥᱟᱱᱛᱟᱲ ᱠᱚ, ᱱᱩᱠᱩ ᱦᱚᱸ ᱟᱠᱚ ᱫᱷᱟᱨᱢᱤᱠ ᱟᱡᱟᱫᱤ ᱞᱟᱹᱜᱤᱫ ᱱᱤᱛᱚᱝ ᱟᱠᱚᱣᱟᱜ ᱫᱷᱚᱨᱚᱢ, ᱡᱟᱦᱟᱸ ᱥᱟᱨᱱᱟ ᱫᱷᱚᱨᱚᱢ ᱠᱳᱰ ᱠᱚ ᱠᱷᱚᱡᱚᱜ ᱠᱟᱱᱟ᱾ ᱟᱨ 2011 ᱡᱚᱱᱚᱜᱚᱬᱚᱱᱟ ᱨᱮ ᱦᱟᱭᱮᱥᱴ 50 ᱞᱟᱠᱷ ᱥᱟᱨᱱᱟ ᱵᱚ ᱚᱞ ᱞᱟᱜᱼᱟ, ᱢᱮᱱᱠᱷᱟᱱ ᱡᱚᱭᱮᱱ ᱵᱟᱞᱟ ᱫᱚ 44 ᱞᱟᱠᱷ ᱠᱚ ᱧᱟᱢ, ᱚᱞ ᱠᱟᱛᱮ ᱩᱱᱠᱩ ᱟᱠᱚ ᱡᱚᱭᱮᱱ ᱫᱷᱚᱨᱢᱚ ᱨᱮᱭᱟᱜ ᱢᱟᱱᱱᱚᱛᱟ ᱠᱚ ᱧᱟᱢ ᱠᱮᱜᱼᱟ, ᱢᱮᱱᱠᱷᱟᱱ ᱟᱵᱚ ᱫᱚ 50 ᱞᱟᱠᱷ ᱚᱞ ᱠᱟᱛᱮ ᱱᱤᱛ ᱦᱟᱹᱵᱤᱡ ᱛᱮ ᱥᱟᱨᱱᱟ ᱫᱷᱚᱨᱚᱢ ᱠᱳᱰ ᱵᱟᱵᱚ ᱧᱟᱢ ᱟᱠᱟᱫ ᱠᱟᱨᱚᱱ ᱛᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱᱟᱜ ᱫᱚ ᱞᱮᱛᱟᱲ ᱜᱮ ᱱᱚᱣᱟ ᱨᱮ ᱟᱱᱫᱳᱞᱚᱱ ᱪᱟᱞᱟᱜ ᱠᱟᱱᱟ᱾ ᱟᱫᱚ ᱵᱟᱹᱠᱤ ᱜᱟᱶᱛᱟ ᱠᱚᱦᱚᱸ ᱫᱮᱞᱟ ᱵᱚᱱ ᱟᱯᱮ ᱥᱟᱱᱟᱢ ᱠᱚᱜᱮ ᱱᱚᱣᱟ ᱟᱵᱚᱣᱟᱜ ᱢᱤᱫ ᱫᱷᱟᱣ ᱛᱮ ᱢᱤᱫ ᱡᱩᱢᱤᱫ ᱠᱟᱛᱮ ᱟᱵᱚ ᱢᱤᱫᱴᱟᱝ ᱞᱟᱲᱟᱣᱱᱟ ᱵᱚ ᱪᱟᱹᱞᱩ ᱟᱠᱟᱫᱼᱟ ᱠᱤ ᱱᱚᱣᱟ ᱨᱮ ᱟᱯᱮ ᱥᱟᱱᱟᱢ ᱠᱚ ᱜᱚᱲᱚᱜ ᱢᱟ, ᱛᱟᱠᱤ ᱟᱹᱛᱩ ᱨᱮ ᱡᱟᱛᱨᱟ ᱯᱟᱛᱟ, ᱯᱨᱟᱭᱤᱡᱽ ᱡᱚᱢ, ᱯᱷᱩᱴᱵᱚᱞ ᱮᱱᱮᱡ ᱪᱮ ᱫᱚᱱ ᱵᱟᱲᱟᱭ ᱛᱮᱫᱚ ᱪᱮᱫ ᱦᱚᱸ ᱵᱟᱝ ᱜᱟᱱᱚᱜᱼᱟ᱾ ᱥᱚᱝᱥᱠᱨᱤᱛᱤ ᱵᱟᱧᱪᱟᱜ ᱞᱟᱹᱜᱤᱫ ᱠᱷᱟᱱ ᱪᱮ ᱟᱵᱚᱣᱟᱜ ᱵᱚᱸᱜᱟ ᱵᱩᱨᱩ ᱟᱹᱨᱤᱪᱟᱹᱞᱤ ᱠᱚ ᱵᱟᱧᱪᱟᱜ ᱞᱟᱹᱜᱤᱫ ᱠᱷᱟᱱ ᱥᱟᱨᱱᱟ ᱫᱷᱚᱨᱚᱢ ᱠᱳᱰ ᱡᱤᱛᱠᱟᱹᱨ ᱛᱮ ᱦᱩᱭᱩᱜᱼᱟ᱾ ᱟᱫᱚ ᱚᱱᱟ ᱞᱮᱠᱟᱛᱮ ᱟᱯᱮ ᱥᱟᱱᱟᱢ ᱠᱚ ᱱᱮᱦᱚᱨ ᱛᱟᱦᱮᱱ ᱠᱟᱱᱟ ᱠᱤ ᱟᱯᱮ ᱡᱮ ᱡᱟᱦᱟᱨ ᱰᱤᱥᱴᱨᱤᱠᱴ ᱦᱮᱰᱠᱩᱣᱟᱴᱚᱨ ᱨᱮ ᱟᱯᱮᱭᱟᱜ ᱱᱚᱣᱟ ᱫᱟᱹᱵᱤ ᱥᱟᱠᱟᱢ ᱯᱮ ᱮᱢᱟ ᱠᱤ ᱛᱮᱦᱮᱧ ᱟᱞᱮ ᱫᱷᱚᱨᱚᱢ ᱠᱳᱰ ᱵᱟᱞᱮ ᱧᱟᱢ ᱟᱠᱟᱫᱼᱟ, ᱟᱨ ᱱᱚᱣᱟ ᱞᱟᱜᱮ ᱛᱮ ᱞᱟᱜᱮ ᱵᱷᱟᱨᱚᱛ ᱥᱚᱨᱠᱟᱨ ᱟᱨ ᱨᱟᱡᱽ ᱥᱚᱨᱠᱟᱨ ᱠᱚ ᱱᱩᱠᱩ ᱢᱮᱥᱟ ᱠᱟᱛᱮ ᱟᱵᱚ ᱥᱟᱨᱱᱟ ᱫᱷᱚᱨᱚᱢ ᱠᱳᱰ ᱠᱚ ᱮᱢᱟ ᱵᱚᱱ ᱢᱟ᱾ ᱟᱨ ᱚᱱᱠᱟ ᱜᱮ ᱡᱩᱫᱤ ᱠᱮᱣᱡᱷᱚᱨ ᱨᱮᱱ ᱠᱚᱯᱮ ᱧᱮᱞᱮᱫ ᱠᱷᱟᱱ, ᱱᱚᱣᱟ ᱟᱯᱮ ᱠᱮᱣᱡᱷᱚᱨ ᱡᱤᱞᱟᱹ ᱨᱮᱭᱟᱜ ᱡᱟᱦᱟᱸ ᱦᱮᱰᱠᱩᱣᱟᱴᱚᱨ ᱛᱟᱦᱮᱱ ᱠᱟᱱᱟ, ᱚᱸᱰᱮ ᱟᱯᱮ ᱫᱷᱟᱨᱱᱟ ᱨᱮ ᱛᱟᱵᱚ ᱥᱮᱴᱮᱨᱚᱜ ᱢᱟ᱾ ᱵᱟᱹᱠᱤ ᱜᱟᱶᱛᱟ ᱠᱚ, ᱟᱥᱮᱠᱟ, ᱢᱟᱹᱡᱷᱤ ᱯᱟᱨᱜᱟᱱᱟ ᱢᱟᱦᱟᱞ ᱪᱮ ᱨᱟᱭᱴᱚᱨ ᱮᱥᱳᱥᱤᱭᱮᱥᱚᱱ ᱠᱚ, ᱟᱨ ᱵᱟᱹᱠᱤ ᱚᱱᱠᱟ ᱜᱮ ᱢᱮᱱᱟᱜ ᱠᱚᱣᱟ ᱡᱟᱦᱟᱸ ᱚᱱᱚᱞᱤᱭᱟᱹ ᱠᱚ ᱟᱨ ᱥᱟᱶᱛᱮ ᱥᱴᱩᱰᱮᱱᱴ ᱠᱚ, ᱱᱚᱣᱟ ᱠᱚ ᱟᱯᱮ ᱥᱟᱱᱟᱢ ᱠᱚᱜᱮ ᱟᱯᱮ ᱡᱮ ᱡᱟᱦᱟᱨ ᱮᱨᱤᱭᱟ ᱨᱮ ᱱᱚᱣᱟ ᱢᱮᱢᱳᱨᱟᱱᱰᱟᱢ ᱢᱤᱫ ᱫᱤᱱᱟᱜ ᱫᱤᱱ ᱛᱮᱵᱚ ᱮᱢᱟ᱾ ᱟᱨ ᱵᱟᱝᱠᱷᱟᱱ ᱱᱤᱛᱚᱝᱟᱜ ᱚᱠᱛᱚ ᱨᱮ ᱵᱚᱸᱜᱟ ᱢᱟᱠᱚ ᱨᱮᱡᱮᱫ ᱵᱚᱱ ᱜᱮᱭᱟ, ᱢᱮᱱᱠᱷᱟᱱ ᱟᱵᱚ ᱡᱩᱫᱤ ᱵᱚᱸᱜᱟᱜ ᱠᱟᱱᱟ ᱵᱚ, ᱵᱚᱸᱜᱟ ᱛᱷᱟᱱ ᱜᱮ ᱢᱟᱨᱟᱝ ᱵᱩᱨᱩ ᱢᱟᱠᱚ ᱨᱮᱡ ᱠᱮᱫ ᱵᱚᱱᱟ, ᱢᱮᱱᱠᱷᱟᱱ ᱱᱤᱛᱚᱝᱟᱜ ᱚᱠᱛᱚ ᱨᱮ ᱡᱟᱦᱟᱸ ᱵᱚ ᱧᱮᱞ ᱧᱟᱢᱮᱫᱼᱟ ᱠᱤ ᱡᱟᱦᱮᱨ ᱜᱟᱲ ᱨᱮ ᱵᱚᱸᱜᱟ ᱦᱚᱸᱠᱚ ᱪᱟᱯᱟᱫ ᱜᱤᱰᱤ ᱠᱟᱠᱚ ᱠᱟᱱᱟ᱾ ᱟᱫᱚ ᱱᱤᱛᱚᱝ ᱟᱯᱮ ᱥᱟᱱᱟᱢ ᱠᱚ ᱦᱟᱺᱰᱤ ᱴᱩᱠᱩᱡ ᱨᱮ ᱵᱟᱝ ᱡᱚᱵᱮ ᱠᱟᱛᱮ, ᱵᱟᱝ ᱛᱷᱟᱹᱞᱤ ᱠᱟᱛᱮ, ᱟᱵᱚ ᱫᱮᱞᱟ ᱵᱚᱱ ᱥᱚᱢᱟᱡᱽ ᱞᱟᱹᱜᱤᱫ ᱜᱚᱲᱚᱜ ᱢᱟ᱾ ᱟᱹᱛᱩ ᱨᱤᱱᱤᱡ ᱢᱟᱹᱡᱷᱤ ᱵᱟᱵᱟ ᱡᱟᱦᱟᱸ ᱫᱚ ᱤᱧᱡᱤᱱ ᱠᱟᱱᱟᱭ, ᱟᱨ ᱩᱱᱤ ᱜᱮ ᱡᱩᱫᱤ ᱵᱩᱞ ᱠᱚᱜᱼᱟᱭ, ᱤᱱᱟᱹ ᱠᱷᱟᱱ ᱫᱚ ᱰᱟᱵᱟ ᱦᱟᱜ ᱦᱟᱞᱚᱛ ᱪᱮᱫ ᱦᱩᱭᱩᱜᱼᱟ? ᱛᱚ ᱚᱱᱟ ᱞᱮᱠᱟᱛᱮ ᱫᱮᱞᱟ ᱵᱚᱱ ᱢᱟᱹᱡᱷᱤ ᱵᱟᱵᱟ ᱠᱚ ᱡᱩᱫᱤ ᱱᱚᱣᱟ ᱵᱷᱤᱰᱤᱭᱳ ᱯᱮ ᱧᱮᱞᱮᱜᱼᱟ, ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱛᱮᱫᱚ ᱥᱚᱢᱟᱡᱽ ᱵᱟᱭ ᱩᱛᱱᱟᱹᱣᱟ, ᱪᱮ ᱦᱟᱺᱰᱤ ᱴᱩᱠᱩᱡ ᱛᱮᱫᱚ ᱥᱚᱢᱟᱡᱽ ᱵᱟᱭ ᱩᱛᱱᱟᱹᱣᱟ᱾ ᱱᱚᱣᱟ ᱛᱮᱫᱚ ᱵᱚᱨᱚᱝ ᱥᱚᱢᱟᱡᱽ ᱰᱟᱢᱟᱰᱩᱞ ᱪᱟᱵᱟᱜ ᱠᱟᱱᱟ᱾ ᱛᱮᱦᱮᱧ ᱚᱱᱟ ᱠᱟᱨᱚᱱ ᱛᱮ ᱜᱚᱴᱟ ᱟᱹᱛᱩ ᱨᱮ ᱦᱚᱲ ᱠᱚ ᱦᱟᱹᱴᱤᱧ ᱪᱟᱵᱟᱜ ᱠᱟᱱᱟ᱾ ᱢᱤᱫᱴᱟᱝ ᱟᱹᱛᱩ ᱨᱮ ᱵᱟᱨᱭᱟ ᱯᱮᱭᱟ ᱡᱟᱦᱮᱨ ᱦᱚᱸ ᱧᱮᱞ ᱧᱟᱢᱚᱜ ᱠᱟᱱᱟ, ᱟᱨ ᱵᱟᱨᱭᱟ ᱯᱮᱭᱟ ᱢᱟᱹᱡᱷᱤ ᱦᱚᱸ᱾ ᱛᱚ ᱚᱱᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱱ ᱫᱚᱭ ᱢᱮᱱᱮᱜᱼᱟ ᱠᱤ ᱢᱟᱹᱡᱷᱤ ᱵᱟᱵᱟ ᱠᱚ ᱟᱯᱮ ᱥᱩᱫᱷᱟᱹᱨᱚᱜ ᱯᱮ, ᱟᱨ ᱟᱹᱫᱤᱵᱟᱹᱥᱤ ᱥᱮᱸᱜᱮᱞ ᱚᱵᱷᱤᱡᱟᱱᱟᱜ ᱡᱟᱦᱟᱸ ᱠᱟᱹᱢᱤ ᱦᱚᱨᱟ ᱠᱚ ᱪᱟᱞᱟᱜ ᱠᱟᱱᱟ, ᱱᱚᱣᱟ ᱨᱮ ᱟᱯᱮ ᱥᱟᱱᱟᱢ ᱠᱚᱦᱚᱸ ᱜᱚᱲᱚᱜ ᱢᱟ᱾ ᱟᱨ ᱵᱟᱝᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱫᱚ ᱡᱟᱦᱟᱸ ᱱᱟᱨᱟᱭ ᱮᱢᱮᱜᱼᱟ ᱢᱤᱫ ᱞᱮᱠᱟᱛᱮ ᱠᱤ ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ, ᱢᱟᱹᱡᱷᱤ ᱵᱚ ᱵᱚᱫᱚᱞ ᱠᱚᱣᱟ, ᱟᱹᱛᱩ ᱵᱚ ᱵᱟᱧᱪᱟᱜᱼᱟ᱾ ᱡᱟᱦᱟᱸᱭ ᱢᱟᱹᱡᱷᱤ ᱵᱟᱵᱟ ᱡᱟᱹᱛᱤ ᱫᱷᱚᱨᱚᱢ ᱦᱟᱥᱟ ᱵᱷᱟᱥᱟ ᱤᱡᱽᱡᱚᱛ ᱟᱵᱟᱫᱤ ᱟᱨ ᱥᱚᱝᱵᱤᱫᱷᱟᱱ ᱡᱩᱲᱩ ᱠᱚ ᱟᱨ ᱥᱟᱨᱱᱟ ᱫᱷᱚᱨᱚᱢ ᱠᱳᱰ ᱨᱮᱭᱟᱜ ᱠᱚ ᱵᱟᱭ ᱜᱚᱲᱚᱜᱼᱟ, ᱩᱱᱤ ᱢᱟᱹᱡᱷᱤ ᱫᱚ ᱟᱣᱩᱴ ᱮᱢᱟ, ᱵᱚᱫᱚᱞ ᱫᱚᱨᱠᱟᱨ ᱠᱟᱱᱟ᱾ ᱚᱱᱟ ᱡᱟᱭᱜᱟ ᱨᱮ ᱚᱞ ᱯᱟᱲᱦᱟᱣ ᱢᱟᱹᱡᱷᱤ ᱟᱵᱚ ᱱᱤᱡᱩᱠᱛᱤ ᱮᱢᱟᱭ ᱫᱚᱨᱠᱟᱨ, ᱛᱟᱠᱤ ᱥᱚᱢᱟᱡᱽ ᱞᱟᱹᱜᱤᱫ, ᱡᱟᱹᱛᱤ ᱞᱟᱹᱜᱤᱫ, ᱫᱷᱚᱨᱚᱢ ᱞᱟᱹᱜᱤᱫ ᱟᱨ ᱵᱷᱟᱥᱟ ᱞᱟᱹᱜᱤᱫ ᱱᱚᱝᱠᱟᱱᱟᱜ ᱟᱡᱟᱜ ᱜᱚᱨᱚᱡᱽ ᱫᱩᱞᱟᱹᱲ ᱥᱟᱶᱛᱟ ᱞᱟᱹᱜᱤᱫ ᱛᱟᱦᱮᱱ ᱢᱟ, ᱚᱱᱠᱟᱱᱤᱡ ᱢᱟᱹᱡᱷᱤ ᱵᱟᱵᱟ ᱵᱚ ᱫᱚᱦᱚᱭᱮ ᱢᱟ᱾ ᱢᱮᱱᱠᱷᱟᱱ ᱱᱤᱛᱚᱝᱟᱜ ᱚᱠᱛᱚ ᱨᱮᱫᱚ ᱢᱟᱹᱡᱷᱤ ᱵᱟᱵᱟ ᱛᱤᱱᱟᱹᱜ ᱜᱟᱱ ᱚᱱᱠᱟᱱ ᱥᱳᱥᱟᱞ ᱢᱤᱰᱤᱭᱟ ᱨᱮᱠᱚ ᱧᱮᱞ ᱧᱟᱢᱚᱜ ᱠᱟᱱᱟ, ᱱᱩᱠᱩ ᱫᱚ ᱦᱟᱺᱰᱤ ᱴᱩᱠᱩᱡ ᱞᱟᱹᱜᱤᱫ ᱡᱩᱢᱤᱫ ᱢᱮᱱᱟᱜ ᱠᱚᱣᱟ᱾ ᱢᱮᱱᱠᱷᱟᱱ ᱱᱩᱠᱩ ᱛᱤᱱᱟᱹᱜ ᱜᱟᱱ ᱵᱮᱢᱟᱱ ᱠᱚᱫᱚ, ᱢᱟᱱᱮ, ᱟᱠᱚᱨᱮᱱ ᱜᱤᱫᱟᱹᱨ ᱫᱚ ᱥᱮᱫᱟᱭ ᱞᱮᱠᱟ ᱯᱤᱞᱪᱩ ᱦᱟᱲᱟᱢ ᱯᱤᱞᱪᱩ ᱵᱩᱲᱦᱤ ᱞᱮᱠᱟ ᱦᱟᱺᱰᱤ ᱠᱚᱫᱚ ᱵᱟᱠᱚ ᱮᱢᱟ ᱠᱚ ᱠᱟᱱᱟ, ᱢᱮᱱᱠᱷᱟᱱ ᱟᱠᱚᱨᱮᱱ ᱜᱤᱫᱟᱹᱨ ᱫᱚ ᱦᱟᱺᱰᱤ ᱯᱟᱹᱣᱨᱟᱹ ᱠᱷᱚᱱ ᱥᱟᱦᱟ ᱨᱮᱠᱚ ᱫᱚᱦᱚ ᱟᱠᱟᱫ ᱠᱚᱣᱟ᱾ ᱨᱮᱸᱜᱮᱡ ᱚᱨᱮᱡ ᱦᱚᱲ ᱫᱚᱠᱚ ᱢᱮᱛᱟ ᱠᱚ ᱠᱟᱱᱟ, "ᱟᱵᱚ ᱫᱚ ᱚᱱᱟ ᱫᱚ ᱥᱚᱢᱟᱡᱽ ᱨᱮᱭᱟᱜ ᱠᱟᱱᱟ, ᱥᱚᱢᱟᱡᱽ ᱨᱮ ᱠᱷᱟᱱ ᱢᱟ ᱟᱢᱨᱮᱱ ᱜᱤᱫᱟᱹᱨ ᱦᱚᱸᱛᱚᱢ ᱮᱢᱟᱭᱟ᱾" ᱟᱫᱚ ᱛᱮᱦᱮᱧ ᱢᱟᱹᱡᱷᱤ ᱵᱟᱵᱟ ᱠᱚ ᱛᱟᱦᱮᱱ ᱛᱩᱞᱩᱡ ᱦᱟᱺᱰᱤ ᱴᱩᱠᱩᱡ ᱪᱮ ᱨᱩᱢᱩᱜ ᱵᱩᱞᱩᱜ ᱰᱟᱸᱰᱚᱢ ᱞᱟᱹᱜᱤᱫ, ᱵᱟᱨᱚᱱ ᱞᱟᱹᱜᱤᱫ ᱜᱮ ᱡᱩᱢᱤᱫ ᱢᱮᱱᱟᱜ ᱠᱚᱣᱟ, ᱚᱱᱟ ᱡᱟᱦᱟᱸ ᱛᱮ ᱥᱚᱢᱟᱡᱽ ᱜᱩᱡᱩᱜ ᱠᱟᱱᱟ᱾ ᱢᱮᱱᱠᱷᱟᱱ ᱟᱹᱛᱩ ᱴᱚᱞᱟ ᱨᱮ ᱥᱤᱵ ᱯᱩᱡᱟᱹ, ᱜᱚᱬᱮᱥ ᱯᱩᱡᱟᱹ, ᱥᱚᱨᱚᱥᱚᱛᱤ ᱯᱩᱡᱟᱹ ᱟᱨ ᱟᱨᱟᱜ ᱡᱷᱟᱱᱰᱟ ᱟᱹᱛᱩ ᱠᱚᱨᱮ ᱧᱮᱞ ᱧᱟᱢᱚᱜ ᱠᱟᱱᱟ᱾ ᱱᱚᱣᱟ ᱞᱟᱹᱜᱤᱫ ᱫᱚ ᱢᱟᱹᱡᱷᱤ ᱵᱟᱵᱟ ᱠᱚᱣᱟᱜ ᱱᱟᱥᱮ ᱦᱚᱸ ᱜᱚᱨᱚᱡᱽ ᱟᱨ ᱫᱚᱨᱚᱫ ᱵᱟᱝ ᱥᱟᱨᱥᱟᱜ ᱠᱟᱱᱟ᱾ ᱟᱫᱚ ᱟᱯᱮ ᱥᱟᱱᱟᱢ ᱠᱚ ᱢᱟᱹᱡᱷᱤ ᱵᱟᱵᱟ ᱥᱩᱫᱷᱟᱹᱨᱚᱜ ᱢᱟ, ᱟᱨ ᱵᱟᱠᱷᱟᱱ ᱟᱹᱫᱤᱵᱟᱹᱥᱤ ᱥᱮᱸᱜᱮᱞ ᱚᱵᱷᱤᱡᱟᱱ ᱚᱞ ᱛᱚᱞ ᱛᱮ ᱟᱯᱮ ᱥᱩᱫᱷᱟᱹᱨ ᱯᱮᱭᱟ᱾ ᱟᱫᱚ ᱫᱮᱞᱟ ᱵᱚᱱ ᱥᱟᱱᱟᱢ ᱠᱚ ᱱᱚᱣᱟ ᱵᱷᱤᱰᱤᱭᱳ ᱛᱟᱵᱚ ᱡᱟᱫᱟ ᱛᱮ ᱡᱟᱫᱟ ᱥᱮᱴᱮᱨᱚᱜ, ᱥᱮᱭᱟᱨ ᱢᱟ, ᱟᱨ ᱥᱟᱱᱟᱢ ᱠᱚᱜᱮ ᱡᱟᱦᱟᱸ 23 ᱢᱟᱨᱪ 2026 ᱦᱤᱞᱳᱜ ᱫᱚ ᱟᱯᱟᱱ ᱟᱹᱯᱤᱱᱟᱜ ᱡᱟᱦᱟᱸ ᱡᱷᱟᱱᱰᱟ ᱛᱟᱦᱮᱱ ᱠᱟᱱᱟ ᱟᱨ ᱵᱟᱝᱢᱟ ᱵᱮᱱᱚᱨ ᱠᱚ ᱛᱟᱦᱮᱱ ᱠᱟᱱᱟ, ᱚᱱᱟ ᱠᱚ ᱥᱟᱵ ᱟᱛᱮ ᱥᱮᱴᱮᱨᱚᱜ ᱢᱟ᱾ ᱟᱨ ᱪᱟᱹᱠᱨᱤ ᱡᱤᱵᱤ ᱠᱚᱦᱚᱸ ᱡᱟᱦᱟᱸ ᱟᱯᱮᱭᱟᱜ ᱥᱚᱝᱜᱚᱴᱷᱚᱱ ᱢᱮᱱᱟᱜᱼᱟ, ᱚᱱᱟ ᱠᱚᱦᱚᱸ ᱟᱯᱮ ᱥᱟᱵ ᱠᱟᱛᱮ ᱥᱮᱴᱮᱨᱚᱜ ᱢᱟ ᱟᱨ ᱟᱵᱚ ᱢᱟᱨᱟᱝ ᱟᱱᱫᱳᱞᱚᱱ ᱵᱚ ᱫᱮᱠᱷᱟᱣᱟ᱾ ᱟᱨ ᱵᱟᱠᱷᱟᱱ ᱱᱤᱛᱚᱝᱟᱜ ᱚᱠᱛᱚ ᱨᱮ ᱟᱵᱚ ᱢᱟᱵᱚ ᱜᱩᱡᱩᱜᱼᱟ ᱥᱮ, ᱜᱤᱫᱟᱹᱨ ᱯᱤᱫᱟᱹᱨ ᱠᱚ ᱡᱚᱛᱚ ᱫᱤᱱ ᱞᱟᱹᱜᱤᱫ ᱪᱮ ᱥᱩᱫᱟᱹᱭ ᱫᱤᱱ ᱞᱟᱹᱜᱤᱫ ᱠᱚ ᱩᱱᱠᱩᱣᱟᱜ ᱫᱷᱟᱨᱢᱤᱠ ᱨᱮᱭᱟᱜ ᱟᱡᱟᱫᱤ ᱵᱟᱠᱚ ᱧᱟᱢ ᱠᱟᱨᱚᱱ ᱛᱮ ᱮᱴᱟᱜ ᱫᱷᱚᱨᱚᱢ ᱥᱮᱫ ᱠᱚᱠᱚ ᱪᱟᱞᱟᱜᱼᱟ᱾ ᱟᱨ ᱱᱤᱛᱚᱝᱟᱜ ᱥᱚᱢᱚᱭ ᱨᱮᱫᱚ ᱚᱱᱟ ᱜᱮ ᱪᱟᱞᱟᱜ ᱠᱟᱱᱟ ᱠᱤ ᱛᱮᱦᱮᱧ ᱟᱵᱚ ᱥᱟᱨᱱᱟ ᱫᱷᱚᱨᱚᱢ ᱠᱳᱰ ᱵᱟᱵᱚ ᱧᱟᱢ ᱟᱠᱟᱫ ᱠᱟᱨᱚᱱ ᱛᱮ ᱥᱟᱸᱜᱮ ᱠᱚ ᱠᱷᱨᱤᱥᱴᱤᱭᱟᱱ ᱪᱟᱵᱟᱜ ᱠᱟᱱᱟ᱾ ᱡᱟᱦᱟᱸ ᱡᱚᱦᱟᱨ ᱜᱚᱸᱥᱟᱭ ᱢᱟᱨᱟᱝ ᱵᱩᱨᱩ ᱫᱚ ᱵᱟᱝ ᱢᱮᱱ ᱠᱟᱛᱮ ᱡᱤᱥᱩ ᱢᱟᱹᱥᱤ ᱠᱚᱠᱚ ᱢᱮᱱᱮᱜᱼᱟ, ᱡᱚᱭ ᱥᱨᱤ ᱨᱟᱢ ᱪᱮ ᱡᱚᱭ ᱡᱚᱜᱚᱱᱱᱟᱛᱷ ᱠᱚᱠᱚ ᱢᱮᱱᱮᱜᱼᱟ ᱟᱵᱚᱨᱮᱱ ᱥᱟᱱᱛᱟᱲ ᱜᱮ᱾ ᱟᱫᱚ ᱛᱮᱦᱮᱧ ᱟᱵᱚᱣᱟᱜ ᱨᱤᱛᱤ ᱨᱮᱣᱟᱡᱽ ᱡᱩᱫᱤ ᱵᱟᱭ ᱵᱟᱧᱪᱟᱜᱼᱟ, ᱤᱱᱟᱹ ᱠᱷᱟᱱ ᱟᱵᱚᱨᱮᱱ ᱜᱤᱫᱟᱹᱨ ᱯᱤᱫᱟᱹᱨ ᱦᱚᱸ ᱫᱤᱠᱩᱣᱟᱜ ᱪᱮ ᱦᱤᱱᱫᱩ ᱠᱚᱣᱟᱜ ᱵᱚᱸᱜᱟ ᱵᱩᱨᱩ ᱪᱮ ᱠᱷᱨᱤᱥᱴᱤᱭᱟᱱ ᱠᱚᱣᱟᱜ ᱵᱚᱸᱜᱟ ᱵᱩᱨᱩ ᱱᱚᱝᱠᱟᱱᱟᱜ ᱜᱮᱠᱚ ᱟᱯᱱᱟᱨᱟ᱾ ᱟᱫᱚ ᱚᱱᱟ ᱞᱮᱠᱟᱛᱮ ᱟᱯᱮ ᱥᱟᱱᱟᱢ ᱦᱚᱲ ᱥᱩᱫᱷᱟᱹᱨᱚᱜ ᱢᱟ ᱟᱨ ᱱᱤᱛᱚᱝᱟᱜ ᱥᱚᱢᱚᱭ ᱨᱮ ᱟᱵᱚ ᱠᱚ ᱠᱩᱲᱤ ᱠᱚᱦᱚᱸ ᱡᱟᱦᱮᱨ ᱛᱷᱟᱱ ᱵᱚ ᱤᱫᱤ ᱠᱚᱢᱟ᱾ ᱡᱟᱦᱮᱨ ᱨᱮ ᱡᱟᱦᱮᱨ ᱟᱭᱳ ᱛᱟᱦᱮᱱ ᱛᱩᱞᱩᱡ ᱡᱩᱫᱤ ᱠᱩᱲᱤ ᱡᱟᱦᱮᱨ ᱛᱷᱟᱱ ᱵᱟᱭ ᱪᱟᱞᱟᱜᱼᱟ, ᱛᱚᱵᱮ ᱚᱠᱟᱨᱮ ᱪᱟᱞᱟᱜᱼᱟ? ᱪᱮᱫ ᱫᱤᱠᱩ ᱠᱚᱣᱟᱜ ᱢᱚᱱᱫᱤᱨ ᱨᱮ ᱪᱟᱞᱟᱜᱼᱟ? ᱚᱱᱟᱛᱮ ᱟᱯᱮ ᱥᱟᱱᱟᱢ ᱠᱚ ᱥᱩᱫᱷᱟᱹᱨᱚᱜ ᱢᱟ᱾ ᱠᱩᱲᱤ ᱦᱚᱸ ᱡᱟᱦᱮᱨ ᱜᱟᱲ ᱵᱚ ᱤᱫᱤ ᱠᱚᱣᱟ, ᱪᱮᱫᱟᱜ ᱥᱮ ᱵᱷᱟᱨᱚᱛ ᱫᱤᱥᱚᱢ ᱨᱮᱫᱚ ᱠᱚᱲᱟ ᱟᱨ ᱠᱩᱲᱤ ᱥᱚᱢᱟᱱ ᱚᱫᱷᱤᱠᱟᱨ ᱢᱮᱱᱟᱜᱼᱟ᱾ ᱡᱟᱦᱮᱨ ᱨᱮ ᱠᱩᱲᱤ ᱵᱟᱵᱚ ᱤᱫᱤ ᱠᱚᱣᱟ, ᱱᱤᱭᱟᱹ ᱠᱷᱟᱱ ᱫᱚ ᱱᱚᱣᱟ ᱠᱚᱫᱚ ᱟᱹᱰᱤ ᱫᱩᱨᱵᱷᱟᱜᱽᱭᱚ ᱨᱮᱭᱟᱜ ᱠᱟᱛᱷᱟ ᱠᱟᱱᱟ᱾ ᱥᱮᱫᱟᱭ ᱫᱚ ᱪᱮᱫ ᱛᱟᱦᱮᱸᱭᱟ, ᱢᱮᱱᱠᱷᱟᱱ ᱱᱤᱛᱚᱝ ᱫᱚ ᱥᱚᱢᱚᱭ ᱡᱟᱹᱱᱤ ᱛᱟᱲᱟᱢ ᱦᱩᱭᱩᱜᱼᱟ᱾ ᱟᱨ ᱵᱩᱞ ᱢᱟᱛᱟᱲ ᱠᱚ ᱡᱟᱦᱟᱸ ᱦᱟᱺᱰᱤ ᱴᱩᱠᱩᱡ ᱞᱟᱹᱜᱤᱫ ᱯᱮ ᱞᱩᱸᱰᱩᱝ ᱞᱩᱸᱰᱩᱝᱚᱜ ᱠᱟᱱᱟ, ᱚᱱᱟ ᱫᱷᱟᱱᱫᱟ ᱫᱚ ᱵᱟᱹᱜᱤ ᱫᱚᱨᱠᱟᱨ᱾ ᱟᱨᱮ ᱵᱷᱟᱹᱭ, ᱡᱟᱦᱟᱸ ᱛᱮ ᱵᱟᱹᱲᱤᱡᱚᱜ ᱠᱟᱱᱟ ᱥᱚᱢᱟᱡᱽ ᱟᱨ ᱯᱚᱨᱤᱵᱟᱨ, ᱜᱤᱫᱟᱹᱨ ᱯᱤᱫᱟᱹᱨ, ᱚᱱᱟ ᱡᱤᱱᱤᱥ ᱪᱮᱫᱟᱜ ᱦᱟᱹᱢᱵᱩᱫ ᱟᱠᱟᱱᱟ? ᱦᱟᱺᱰᱤ ᱫᱚ ᱚᱠᱚᱭ ᱦᱚᱸ ᱵᱟᱠᱚ ᱨᱮᱡᱮᱫ ᱢᱮᱭᱟ, ᱨᱮᱡᱮᱫ ᱢᱮᱭᱟ ᱠᱚ ᱟᱢᱟᱜ ᱵᱷᱟᱥᱟ, ᱟᱢᱟᱜ ᱦᱟᱥᱟ, ᱟᱢᱟᱜ ᱫᱷᱚᱨᱚᱢ᱾ ᱢᱟᱱᱚᱛ ᱵᱟᱢ ᱧᱟᱢ ᱟᱠᱟᱫ ᱠᱟᱨᱚᱱ ᱛᱮ ᱛᱮᱦᱮᱧ ᱟᱢᱨᱮᱱ ᱦᱚᱲ ᱥᱟᱸᱜᱮ ᱟᱹᱛᱩ ᱠᱷᱚᱱ ᱠᱚ ᱮᱴᱟᱜ ᱫᱷᱚᱨᱚᱢ ᱥᱮᱫ ᱠᱚ ᱪᱟᱞᱟᱣ ᱪᱟᱵᱟᱜ ᱠᱟᱱᱟ᱾ ᱟᱫᱚ ᱫᱮᱞᱟ ᱵᱚᱱ, ᱡᱟᱦᱟᱸ ᱟᱵᱚ ᱠᱚ ᱨᱮᱡᱮᱫ ᱵᱚᱱᱟ, ᱚᱱᱟ ᱵᱟᱧᱪᱟᱣ ᱞᱟᱹᱜᱤᱫ ᱟᱵᱚ ᱫᱮᱞᱟ ᱵᱚᱱ ᱥᱟᱱᱟᱢ ᱦᱚᱲ ᱢᱟᱨᱟᱝ ᱡᱩᱢᱤᱫ ᱠᱟᱛᱮ ᱟᱹᱫᱤᱵᱟᱹᱥᱤ ᱥᱮᱸᱜᱮᱞ ᱚᱵᱷᱤᱡᱟᱱ ᱡᱟᱦᱟᱸ 23 ᱢᱟᱨᱪ ᱦᱤᱞᱳᱜ ᱡᱟᱦᱟᱸ ᱟᱦ୍ᱣᱟᱱ ᱠᱤᱱ ᱮᱢ ᱟᱠᱟᱫ, ᱱᱚᱣᱟ ᱨᱮ ᱟᱯᱮ ᱥᱟᱱᱟᱢ ᱠᱚ ᱛᱚᱱ ᱢᱚᱱ ᱛᱮ ᱫᱷᱚᱱ ᱛᱮ ᱜᱚᱲᱚᱜ ᱢᱟ᱾ ᱟᱫᱚ ᱱᱤᱭᱟᱹ ᱜᱮ ᱤᱧ ᱠᱷᱟᱴᱚ ᱛᱮ ᱱᱚᱰᱮ ᱠᱟᱛᱷᱟᱧ ᱫᱚᱦᱚᱭᱟ᱾ ᱢᱟ ᱟᱯᱮ ᱥᱟᱱᱟᱢ ᱠᱚᱜᱮ ᱡᱚᱦᱟᱨ᱾